ᱡᱚᱦᱟᱨ ᱜᱮ᱾ ᱛᱮᱦᱮᱧ 1 ᱡᱟᱱᱩᱣᱟᱨᱤ 2023 ᱥᱮᱨᱢᱟ ᱨᱮᱱᱟᱜ ᱯᱳᱭᱞᱳ ᱫᱤᱱ ᱨᱮ ᱦᱮᱡ ᱥᱮᱴᱮᱨ ᱟᱠᱟᱱᱟ ᱥᱟᱱᱛᱤᱱᱤᱠᱮᱛᱚᱱ ᱵᱳᱞᱯᱩᱨ ᱢᱮᱰᱤᱠᱮᱞ ᱠᱚᱞᱮᱡᱽ ᱠᱮᱢᱯᱟᱥ ᱨᱮ, ᱡᱟᱦᱟᱸ ᱯᱩᱥ ᱵᱚᱸᱜᱟ ᱟᱵᱚ ᱥᱟᱱᱛᱟᱲ ᱵᱚᱭᱦᱟ ᱠᱚᱣᱟᱜ, ᱠᱷᱮᱨᱣᱟᱞ ᱵᱤᱨᱟᱹᱫᱟᱹᱞᱤ ᱠᱚᱣᱟᱜ ᱥᱚᱨᱦᱟᱭ ᱯᱚᱨᱚᱵᱽ ᱵᱟᱠᱷᱨᱟ ᱡᱮ ᱡᱟᱦᱟᱸ ᱛᱮᱭᱟᱨᱤ ᱪᱟᱞᱟᱜ ᱠᱟᱱᱟ᱾ ᱟᱵᱚ ᱥᱚᱨᱦᱟᱭ ᱨᱮᱵᱚᱱ ᱵᱟᱲᱟᱭᱟ, ᱟᱹᱛᱩ ᱫᱤᱥᱚᱢ ᱠᱚ ᱡᱮᱨᱮᱲ ᱯᱚᱛᱟᱣᱟ, ᱚᱲᱟᱜ ᱫᱩᱣᱟᱹᱨ ᱠᱚ ᱥᱟᱯᱷᱟᱭᱟ᱾ ᱚᱱᱠᱟᱜᱮ ᱱᱚᱣᱟ ᱥᱟᱱᱛᱤᱱᱤᱠᱮᱛᱚᱱ ᱢᱮᱰᱤᱠᱮᱞ ᱠᱚᱞᱮᱡᱽ ᱦᱚᱥᱯᱤᱴᱟᱞ ᱦᱚᱸ ᱱᱚᱣᱟ ᱟᱹᱫᱤᱵᱟᱹᱥᱤᱭᱟᱜ ᱥᱚᱨᱦᱟᱭ ᱯᱚᱨᱚᱵᱽ ᱥᱟᱵ ᱫᱚᱦᱚ ᱞᱟᱹᱜᱤᱫ, ᱡᱟᱦᱟᱸ ᱫᱟᱨᱟᱭ ᱠᱟᱱ 10 ᱡᱟᱱᱩᱣᱟᱨᱤ ᱠᱷᱚᱱᱟᱜ 15 ᱡᱟᱱᱩᱣᱟᱨᱤ 2023 ᱦᱩᱭ ᱞᱟᱹᱜᱤᱫ ᱛᱮᱭᱟᱨ ᱟᱠᱟᱱᱟ᱾ ᱚᱱᱟᱨᱮ ᱱᱤᱛᱚᱜ ᱤᱧ ᱧᱟᱢ ᱠᱟᱫᱮᱭᱟ ᱢᱟᱱᱚᱛᱟᱱ ᱜᱳᱵᱤᱱᱫᱚ ᱢᱟᱱᱰᱤ ᱜᱚᱢᱠᱮ, ᱠᱳᱞᱠᱟᱛᱟ ᱠᱷᱚᱱᱮ ᱥᱮᱴᱮᱨ ᱟᱠᱟᱱᱟ᱾ ᱛᱚ ᱩᱱᱤ ᱦᱚᱸ ᱢᱮᱞᱟ ᱠᱚᱢᱤᱴᱤ ᱨᱤᱱᱤᱡ ᱢᱤᱫ ᱠᱚᱨᱢᱤ ᱜᱮ᱾ ᱛᱚ ᱩᱱᱤ ᱴᱷᱮᱱ ᱤᱧ ᱵᱟᱰᱟᱭ ᱥᱟᱱᱟᱧ ᱠᱟᱱᱟ, ᱱᱚᱜᱼᱚᱭ ᱡᱮ ᱥᱟᱱᱛᱤᱱᱤᱠᱮᱛᱚᱱ ᱢᱮᱰᱤᱠᱮᱞ ᱠᱚᱞᱮᱡᱽ ᱵᱳᱞᱯᱩᱨ ᱱᱚᱜᱼᱚᱭ ᱡᱮ ᱱᱩᱱᱟᱹᱜ ᱢᱟᱨᱟᱝ ᱩᱫᱽᱫᱳᱜᱽ ᱮ ᱦᱟᱛᱟᱣ ᱠᱟᱜᱼᱟ ᱡᱮ ᱥᱚᱨᱵᱚ ᱫᱷᱚᱨᱢᱚ ᱥᱚᱢᱚᱱᱱᱚᱭ ᱠᱚᱢᱤᱴᱤ ᱵᱮᱱᱟᱣ ᱠᱟᱛᱮ ᱱᱚᱰᱮ ᱟᱹᱫᱤᱵᱟᱹᱥᱤᱭᱟᱜ ᱯᱳᱥ ᱢᱮᱞᱟ ᱵᱟᱠᱷᱨᱟᱛᱮ ᱥᱚᱨᱦᱟᱭ ᱤᱱᱴᱟᱨᱱᱮᱥᱱᱟᱞ ᱞᱮᱵᱮᱞ ᱨᱮᱱᱟᱜ ᱮ ᱪᱤᱱᱛᱟᱹ ᱵᱷᱟᱵᱽᱱᱟ ᱟᱠᱟᱜᱼᱟ᱾ ᱛᱚ ᱱᱚᱣᱟ ᱨᱮ ᱟᱢ ᱜᱳᱵᱤᱱᱫᱚ ᱵᱟᱹᱵᱩ, ᱡᱚᱦᱟᱨ ᱜᱮ᱾ ᱡᱚᱦᱟᱨ, ᱡᱚᱦᱟᱨ᱾ 2023 ᱱᱟᱣᱟ ᱥᱮᱨᱢᱟ ᱨᱮᱱᱟᱜ ᱥᱟᱹᱜᱩᱱ ᱡᱚᱦᱟᱨ᱾ ᱤᱝᱨᱮᱡᱤ ᱱᱟᱣᱟ ᱥᱮᱨᱢᱟ ᱥᱟᱨ ᱠᱚ ᱥᱟᱹᱜᱩᱱ ᱠᱚ᱾ ᱟᱫᱚ ᱤᱧ ᱵᱟᱰᱟᱭ ᱵᱩᱡᱷᱟᱹᱣᱤᱧ ᱠᱟᱱᱟ, ᱱᱚᱜᱼᱚᱭ ᱡᱮ ᱢᱮᱰᱤᱠᱮᱞ ᱠᱚᱞᱮᱡᱽ ᱠᱚᱨᱛᱨᱤᱯᱚᱠᱠᱷᱚ ᱱᱩᱱ ᱢᱟᱨᱟᱝ ᱢᱤᱫᱴᱮᱱ ᱟᱭᱳᱡᱚᱱᱮ ᱫᱚᱦᱚ ᱠᱟᱜᱼᱟ, ᱛᱚ ᱱᱚᱣᱟ ᱨᱮ ᱟᱵᱚ ᱥᱟᱱᱛᱟᱲ ᱠᱷᱮᱨᱣᱟᱞ ᱵᱤᱨᱟᱹᱫᱟᱹᱞᱤ ᱠᱚ ᱪᱮᱫ ᱞᱮᱠᱟ ᱞᱟᱵᱷ ᱵᱚᱱ ᱦᱟᱛᱟᱣ ᱫᱟᱲᱮᱭᱟᱜᱼᱟ ᱵᱷᱚᱵᱤᱥᱥᱚᱛ ᱨᱮ, ᱚᱱᱟ ᱵᱟᱠᱷᱨᱟᱛᱮ ᱡᱩᱫᱤ ᱢᱤᱫ ᱵᱟᱨ ᱠᱟᱛᱷᱟᱢ ᱞᱟᱹᱭ ᱥᱟᱰᱮ ᱛᱟᱵᱚᱱᱟ᱾ ᱡᱚᱦᱟᱨ ᱜᱮ ᱜᱚᱢᱠᱮ᱾ ᱱᱚᱜᱼᱚᱭ ᱛᱮᱦᱮᱧ ᱫᱚ ᱤᱝᱨᱮᱡᱤ ᱱᱟᱣᱟ ᱥᱮᱨᱢᱟ ᱵᱚᱞᱚᱭᱮᱱᱟ᱾ ᱟᱨ ᱱᱚᱣᱟ ᱱᱟᱣᱟ ᱥᱮᱨᱢᱟ ᱨᱮᱜᱮ ᱱᱚᱣᱟ ᱥᱟᱱᱛᱤᱱᱤᱠᱮᱛᱚᱱ ᱢᱮᱰᱤᱠᱮᱞ ᱠᱚᱞᱮᱡᱽ ᱟᱨ ᱦᱟᱥᱯᱟᱛᱟᱞ ᱯᱟᱦᱴᱟ ᱠᱷᱚᱱ ᱡᱟᱦᱟᱸ ᱠᱩᱨᱩᱢᱩᱴᱩ ᱱᱤᱛᱚᱜ ᱪᱟᱞᱟᱜ ᱠᱟᱱᱟ, ᱡᱮ ᱥᱟᱢᱟᱝ ᱠᱟᱱ ᱥᱮ ᱫᱟᱨᱟᱭ ᱠᱟᱱ 10 ᱡᱟᱱᱩᱣᱟᱨᱤ 2023 ᱢᱤᱫᱴᱟᱝ ᱥᱚᱦᱨᱟᱭ ᱢᱤᱫᱴᱟᱝ ᱥᱮᱞᱤᱵᱨᱮᱥᱚᱱ ᱦᱩᱭᱩᱜ ᱠᱟᱱᱟ, ᱢᱟᱱᱮ ᱤᱱᱴᱟᱨᱱᱮᱥᱱᱟᱞ ᱥᱮᱞᱤᱵᱨᱮᱥᱚᱱ᱾ ᱢᱤᱫᱴᱮᱱ ᱠᱟᱛᱷᱟ, ᱱᱚᱰᱮ ᱡᱟᱦᱟᱸᱭ ᱱᱚᱣᱟ ᱨᱤᱱᱤᱡ ᱠᱚᱨᱱᱚᱫᱷᱟᱨ ᱢᱟᱱᱚᱛᱟᱱ ᱢᱚᱞᱚᱭ ᱯᱤᱴ ᱜᱚᱢᱠᱮ, ᱱᱩᱭᱟᱜ ᱡᱟᱦᱟᱸ ᱩᱭᱦᱟᱹᱨ ᱵᱷᱟᱵᱽᱱᱟ ᱵᱟᱰᱟᱭ ᱠᱮᱜᱼᱟ ᱡᱮ ᱥᱚᱨᱵᱚ ᱫᱷᱚᱨᱢᱚ ᱥᱚᱢᱚᱱᱱᱚᱭ, ᱡᱮᱢᱚᱱ ᱟᱵᱚ ᱠᱷᱮᱨᱣᱟᱞ ᱟᱹᱫᱤᱵᱟᱹᱥᱤ ᱥᱟᱱᱛᱟᱲ ᱠᱚᱣᱟᱜ ᱤᱝᱞᱤᱥ ᱢᱤᱰᱤᱭᱟᱢ ᱥᱟᱶᱛᱮ CBSE board ᱨᱮᱱᱟᱜ ᱤᱝᱞᱤᱥ ᱢᱤᱰᱤᱭᱟᱢ ᱥᱟᱶᱛᱮ ᱡᱟᱱᱟᱢ ᱟᱲᱟᱝ ᱛᱮ ᱥᱤᱠᱷᱱᱟᱹᱛ ᱨᱮᱱᱟᱜ ᱢᱤᱫᱴᱮᱱ ᱥᱮᱠᱮᱱᱰ ᱥᱟᱵᱡᱮᱠᱴ ᱮ ᱫᱚᱦᱚᱭᱮᱫᱟ᱾ ᱚᱱᱟ ᱟᱵᱚᱨᱮᱱ ᱠᱷᱮᱨᱣᱟᱞ ᱵᱤᱨᱟᱹᱫ ᱯᱚᱨᱚᱵᱚᱨᱛᱤ ᱠᱟᱞ ᱨᱮ ᱱᱚᱣᱟ ᱨᱮᱱᱟᱜ ᱥᱤᱠᱷᱱᱟᱹᱛ ᱨᱮᱱᱟᱜ ᱞᱟᱵᱷ ᱠᱚ ᱩᱴᱷᱟᱹᱣ ᱫᱟᱲᱮᱭᱟᱜᱼᱟ᱾ ᱚᱱᱠᱟ ᱡᱮᱢᱚᱱ ᱢᱩᱥᱞᱤᱢ ᱵᱷᱟᱹᱭ ᱠᱚᱦᱚᱸ ᱤᱝᱞᱤᱥ ᱢᱤᱰᱤᱭᱟᱢ ᱢᱟ ᱛᱟᱦᱮᱱ ᱠᱟᱱᱟ, ᱚᱱᱟ ᱥᱟᱶᱛᱮ ᱩᱨᱫᱩ ᱞᱮᱝᱜᱩᱭᱮᱡᱽ ᱨᱮᱱᱟᱜ ᱦᱚᱸ ᱥᱤᱠᱷᱱᱟᱹᱛ ᱨᱮᱱᱟᱜ ᱢᱤᱫᱴᱮᱱ ᱥᱩᱡᱳᱜᱽ ᱛᱟᱦᱮᱱ ᱠᱟᱱᱟ᱾ ᱟᱨ ᱱᱩᱠᱩ ᱦᱤᱱᱫᱩ ᱵᱚᱭᱦᱟ ᱠᱚ ᱞᱟᱹᱜᱤᱫ ᱦᱚᱸ ᱤᱝᱞᱤᱥ ᱢᱤᱰᱤᱭᱟᱢ ᱥᱮ ᱥᱚᱝᱥᱠᱨᱤᱛ ᱥᱮᱠᱮᱱᱰ ᱞᱮᱝᱜᱩᱭᱮᱡᱽ ᱞᱮᱠᱟᱛᱮ ᱛᱟᱦᱮᱱ ᱠᱟᱱᱟ᱾ ᱛᱚ ᱟᱢ ᱴᱷᱮᱱ ᱵᱟᱰᱟᱭ ᱥᱟᱱᱟᱧ ᱠᱟᱱᱟ ᱡᱮ ᱟᱵᱚ ᱢᱟ ᱪᱤᱠᱤ ᱢᱮᱱᱟᱜ ᱛᱟᱵᱚᱱ ᱜᱮᱭᱟ, ᱯᱚᱥᱪᱤᱢ ᱵᱚᱝᱜᱚ ᱥᱚᱨᱠᱟᱨ ᱮ ᱥᱤᱠᱨᱤᱛᱤ ᱮᱢ ᱠᱟᱱᱟ, ᱚᱥᱴᱚᱢ ᱛᱚᱯᱚᱥᱤᱞᱤ ᱨᱮ ᱵᱚᱞᱚ ᱟᱠᱟᱱᱟ᱾ ᱢᱮᱱᱠᱷᱟᱱ ᱱᱚᱜᱼᱚ ᱱᱚᱝᱠᱟ ᱡᱮ ᱱᱩᱱᱟᱹᱜ ᱤᱭᱩᱱᱤᱵᱷᱟᱨᱥᱤᱴᱤ ᱞᱮᱵᱮᱞ, ᱢᱟᱱᱮ ᱯᱨᱟᱭᱢᱟᱨᱤ ᱠᱷᱚᱱᱟᱜ ᱟᱢ ᱤᱭᱩᱱᱤᱵᱷᱟᱨᱥᱤᱴᱤ ᱞᱮᱵᱮᱞ ᱱᱚᱜᱼᱚᱭ ᱡᱮ ᱱᱚᱣᱟ ᱪᱤᱱᱛᱟᱹ ᱵᱷᱟᱵᱽᱱᱟ, ᱱᱚᱣᱟ ᱵᱟᱠᱷᱨᱟ ᱛᱮ ᱟᱢᱟᱜ ᱪᱮᱫ ᱩᱭᱦᱟᱹᱨ ᱵᱷᱟᱵᱽᱱᱟ? ᱟᱹᱰᱤ ᱱᱟᱯᱟᱭ᱾ ᱤᱧᱟᱹᱜ ᱢᱮᱢᱮᱱ ᱫᱚ ᱱᱤᱛᱚᱜ ᱵᱚᱨᱛᱚᱢᱟᱱ ᱱᱚᱣᱟ ᱥᱟᱫᱷᱤᱱ ᱵᱷᱟᱨᱚᱛ ᱨᱮ ᱟᱨᱠᱤ ᱵᱷᱟᱨᱚᱛ ᱥᱚᱨᱠᱟᱨ ᱵᱤᱵᱷᱤᱱᱱᱚ ᱨᱚᱠᱚᱢᱟᱜ ᱥᱤᱠᱠᱷᱟ ᱱᱤᱛᱤ ᱪᱟᱹᱞᱩ ᱟᱠᱟᱫ ᱢᱮᱱᱟᱭᱟ ᱥᱮ ᱪᱟᱹᱞᱩᱭᱮᱫᱟᱭ᱾ ᱢᱟᱱᱮ ᱡᱮᱦᱮᱛᱩ ᱚᱱᱟ ᱥᱤᱠᱠᱷᱟ ᱢᱟᱫᱽᱫᱷᱚᱢ ᱛᱮ ᱢᱟᱱᱚᱵ ᱯᱨᱚᱡᱟᱛᱤ ᱡᱟᱛᱮ ᱠᱚ ᱰᱮᱵᱷᱞᱚᱯ ᱫᱟᱲᱮᱭᱟᱜ, ᱚᱱᱟ ᱠᱚ ᱢᱩᱞ ᱢᱚᱴᱚ ᱠᱟᱱ ᱛᱟᱭᱟ ᱜᱚᱨᱢᱮᱱᱴᱟᱜ ᱠᱟᱱ ᱛᱟᱭᱟ᱾ ᱮᱠᱷᱚᱱ ᱚᱱᱟ ᱢᱩᱞ ᱢᱚᱴᱚ ᱪᱤᱠᱟᱹᱛᱮ ᱟᱨᱦᱚᱸ ᱵᱷᱟᱜᱮ ᱛᱮ ᱠᱚᱨᱟᱣ ᱜᱟᱱᱚᱜᱼᱟ ᱮᱵᱚᱝ ᱡᱟᱛᱮ ᱥᱚᱞᱦᱮ ᱛᱮ, ᱥᱚᱦᱚᱡ ᱛᱮ, ᱥᱚᱨᱵᱚ ᱫᱷᱚᱨᱢᱚ ᱥᱚᱢᱚᱱᱱᱚᱭ, ᱥᱚᱨᱵᱚ ᱫᱷᱚᱨᱢᱚ ᱡᱚᱛᱚ ᱢᱤᱫ ᱠᱟᱛᱮ, ᱚᱨᱛᱷᱟᱛ ᱢᱟᱹᱱᱢᱤ ᱫᱚ ᱫᱷᱚᱨᱚᱢ ᱪᱮᱛᱟᱱ ᱨᱮ, ᱥᱤᱠᱷᱱᱟᱹᱛ ᱪᱮᱛᱟᱱ ᱨᱮ, ᱥᱮ ᱟᱠᱚ ᱟᱲᱟᱝ, ᱱᱤᱡᱮᱨᱟᱜ ᱟᱭᱳ ᱟᱲᱟᱝ ᱛᱮ ᱥᱤᱠᱷᱱᱟᱹᱛᱚᱜ ᱨᱮᱭᱟᱜ ᱱᱚᱜᱼᱚᱭ ᱡᱮ ᱠᱚᱛᱚᱠ ᱜᱩᱞᱳ ᱦᱚᱨᱟ ᱢᱮᱱᱟᱜᱼᱟ᱾ ᱮᱵᱚᱝ ᱫᱷᱚᱨᱢᱚ ᱫᱚ ᱦᱩᱭᱩᱜ ᱠᱟᱱᱟ ᱢᱤᱫᱴᱟᱝ ᱯᱟᱹᱛᱭᱟᱹᱣ ᱨᱮᱱᱟᱜ ᱵᱮᱯᱟᱨ ᱠᱟᱱᱟ᱾ ᱟᱢ ᱫᱚ ᱚᱠᱟ ᱫᱷᱚᱨᱢᱚᱢ ᱯᱟᱹᱛᱭᱟᱹᱜ ᱠᱟᱱᱟ, ᱪᱮᱫ ᱞᱮᱠᱟᱢ ᱢᱟᱱᱟᱣᱮᱫᱼᱟ, ᱪᱮᱫ ᱞᱮᱠᱟᱢ ᱯᱟᱞᱚᱱᱮᱫᱼᱟ, ᱚᱱᱟ ᱪᱮᱛᱟᱱ ᱨᱮ ᱟᱢᱟᱜ ᱢᱤᱫᱴᱟᱝ ᱢᱟᱱᱮ ᱫᱷᱤ ᱫᱟᱲᱮ, ᱢᱟᱱᱮ ᱦᱚᱲᱢᱚ ᱨᱮ ᱫᱷᱤ ᱫᱟᱲᱮ ᱡᱟᱦᱟᱸ ᱢᱤᱫᱴᱮᱱ, ᱢᱟᱱᱮ ᱪᱮᱫ ᱤᱧ ᱢᱮᱛᱟᱢᱟ, ᱚᱱᱟ ᱫᱚ ᱥᱟᱦᱟᱣ ᱫᱟᱲᱮ, ᱫᱷᱚᱨᱢᱚ ᱫᱚ ᱮᱢᱚᱱ ᱢᱤᱫᱴᱮᱱ ᱥᱤᱠᱠᱷᱟ ᱟᱢᱮ ᱮᱢᱟᱢᱟ, ᱟᱢ ᱡᱟᱦᱟᱸ ᱠᱚᱢ ᱥᱟᱦᱟᱣ ᱫᱟᱲᱮᱭᱟᱜᱼᱟ, ᱥᱟᱦᱟᱣ ᱫᱟᱲᱮ ᱚᱸᱰᱮ ᱠᱷᱚᱱ ᱡᱮᱨᱚᱠᱚᱢ ᱮᱢᱟᱢ ᱠᱟᱱᱟ, ᱩᱯᱚᱨᱚᱱᱛᱩ ᱚᱱᱟ ᱠᱷᱚᱱ ᱫᱚ ᱦᱩᱭᱩᱜ ᱠᱟᱱᱟ ᱡᱮ ᱚᱱᱟ ᱥᱟᱶ ᱥᱟᱶᱛᱮ ᱡᱩᱫᱤ ᱢᱤᱫᱴᱮᱱ ᱥᱤᱠᱠᱷᱟ ᱦᱚᱲ ᱡᱟᱭᱜᱟ ᱨᱤᱧ ᱟᱹᱜᱩᱭᱮᱭᱟ, ᱛᱟᱦᱚᱞᱮ ᱩᱱᱤ ᱚᱱᱟ ᱪᱮᱫ ᱞᱮᱠᱟᱛᱮ ᱩᱱᱤ ᱠᱮᱞᱠᱩᱞᱮᱥᱚᱱ ᱠᱟᱛᱮ ᱩᱱᱤ ᱡᱮ ᱢᱮᱱ ᱫᱟᱲᱮᱭᱟᱜᱼᱟ, ᱴᱷᱤᱠ ᱟᱪᱷᱮ, ᱤᱧ ᱱᱚᱣᱟ ᱥᱤᱠᱠᱷᱟ ᱫᱚ ᱥᱩᱫᱷᱩ ᱥᱮᱬᱟ ᱠᱮᱜᱼᱟᱹᱧ, ᱯᱟᱲᱦᱟᱣ ᱠᱮᱜᱼᱟᱹᱧ, ᱯᱩᱛᱷᱤᱧ ᱯᱟᱲᱦᱟᱣ ᱠᱮᱜᱼᱟ ᱥᱮᱧ ᱵᱟᱰᱟᱭ ᱠᱮᱜᱼᱟ ᱡᱮ ᱤᱧ ᱜᱮᱭᱟᱱ ᱮᱱᱟᱹᱧ, ᱢᱟᱱᱮ ᱩᱱᱟᱹᱜ ᱤᱧ ᱵᱟᱰᱟᱭ ᱠᱮᱫᱟ, ᱱᱚᱣᱟ ᱫᱚ ᱠᱤᱱᱛᱩ ᱥᱤᱠᱷᱱᱟᱹᱛ ᱫᱚ ᱵᱟᱹᱧ ᱢᱮᱛᱟᱜ ᱠᱟᱱᱟ᱾ ᱤᱧ ᱢᱮᱛᱟᱜ ᱠᱟᱱᱟ ᱡᱟᱦᱟᱸ ᱩᱰᱟᱹᱝ ᱜᱮ ᱩᱱᱤ ᱥᱮᱬᱟ ᱠᱮᱫᱟ, ᱚᱱᱟ ᱥᱮᱬᱟ ᱠᱟᱛᱮ ᱡᱚᱠᱷᱚᱱ ᱟᱡ ᱯᱨᱮᱠᱴᱤᱠᱮᱞᱤ ᱮᱯᱞᱟᱭ ᱫᱟᱲᱮᱭᱟᱜ ᱠᱟᱱᱟᱭ, ᱛᱚᱠᱷᱚᱱᱤᱧ ᱢᱮᱱᱮᱫᱼᱟ, ᱦᱮᱸ, ᱥᱤᱠᱷᱱᱟᱹᱛ ᱟᱠᱟᱱᱟᱭ᱾